ᱢᱮᱱᱠᱷᱟᱱ ᱟᱵᱚ ᱵᱚᱱ ᱧᱮᱞ ᱮᱫᱟ ᱱᱤᱛᱚᱜ ᱵᱤᱵᱷᱤᱱᱱᱚ ᱥᱮᱫ ᱟᱵᱚ ᱥᱟᱱᱛᱟᱲ ᱜᱮ ᱟᱹᱰᱤ ᱨᱚᱠᱚᱢ ᱫᱷᱚᱨᱚᱢ ᱛᱮᱵᱚᱱ ᱪᱷᱤᱢ ᱪᱷᱟᱹᱛᱩᱨ ᱠᱟᱱᱟ᱾ ᱢᱮᱱᱠᱷᱟᱱ ᱤᱧ ᱱᱚᱣᱟ ᱜᱤᱧ ᱢᱮᱛᱟ ᱵᱚᱱᱟ, ᱫᱷᱚᱨᱚᱢ ᱛᱮᱫᱚ ᱵᱟᱵᱚᱱ ᱞᱟᱹᱲᱦᱟᱹᱭᱟ᱾ ᱛᱮᱦᱮᱧ ᱳᱭᱮᱥᱴ ᱵᱮᱝᱜᱚᱞ ᱨᱮ ᱥᱟᱹᱨᱤ ᱥᱟᱨᱱᱟ ᱚᱴᱳᱢᱮᱴᱤᱠ ᱥᱤᱠᱨᱤᱛᱤ ᱧᱟᱢ ᱟᱠᱟᱫᱟ᱾ ᱥᱟᱹᱨᱤ ᱥᱟᱨᱱᱟ ᱥᱤᱠᱨᱤᱛᱤ ᱧᱟᱢ ᱟᱠᱟᱫᱟ, ᱡᱮ ᱟᱵᱚ ᱟᱹᱫᱤᱵᱟᱹᱥᱤ ᱟᱨ ᱥᱟᱱᱛᱟᱲ ᱠᱚᱣᱟᱜ ᱡᱟᱦᱟᱸ ᱫᱷᱚᱨᱚᱢ ᱥᱟᱹᱨᱤ ᱟᱨ ᱥᱟᱨᱱᱟ ᱥᱤᱠᱨᱤᱛᱤ ᱧᱟᱢ ᱟᱠᱟᱫᱟ, ᱚᱱᱟ ᱫᱚ ᱮᱠᱫᱚᱢ ᱱᱚᱣᱟ ᱜᱮ ᱟᱵᱚ ᱵᱟᱛᱟᱣ ᱦᱩᱭᱩᱜ ᱛᱟᱵᱚᱱᱟ᱾ ᱡᱟᱦᱟᱸᱭ ᱥᱟᱨᱱᱟᱭ ᱚᱞᱟ ᱚᱞ ᱦᱚᱪᱚᱱᱮ, ᱥᱟᱹᱨᱤ ᱚᱞᱟ ᱚᱞ ᱦᱚᱪᱚᱱᱮ, ᱥᱟᱹᱨᱤ ᱟᱨ ᱥᱟᱨᱱᱟ ᱵᱮᱜᱚᱨ ᱮᱴᱟᱜ ᱚᱞ ᱨᱮᱱᱟᱜ ᱟᱫᱚ ᱵᱟᱵᱚᱱ ᱨᱤᱠᱟᱹᱭ ᱢᱟ, ᱮᱴᱟᱜ ᱫᱷᱚᱨᱚᱢ ᱛᱮ ᱟᱞᱚᱵᱚᱱ ᱴᱨᱟᱱᱥᱯᱷᱟᱨᱚᱜ ᱢᱟ᱾ ᱡᱮᱢᱱᱤ ᱤᱥᱟᱹᱭ ᱫᱷᱚᱨᱚᱢ, ᱦᱤᱱᱫᱩ ᱫᱷᱚᱨᱚᱢ, ᱢᱩᱥᱞᱟᱹ ᱫᱷᱚᱨᱚᱢ, ᱚᱱᱟ ᱠᱚᱫᱚ ᱟᱞᱚᱵᱚᱱ ᱠᱚᱨᱟᱣ ᱢᱟ᱾ ᱠᱟᱨᱚᱱ ᱛᱮᱦᱮᱧ ᱡᱟᱦᱟᱸᱭ ᱫᱷᱚᱨᱚᱢ ᱵᱟᱹᱜᱤ ᱠᱟᱛᱮ ᱟᱵᱚ ᱵᱚᱱ ᱪᱟᱞᱟᱜ ᱠᱟᱱᱟ, ᱱᱚᱣᱟ ᱩᱭᱦᱟᱹᱨ ᱛᱟᱵᱚᱱ ᱯᱮ᱾ ᱟᱵᱚ ᱫᱚ ᱠᱤᱱᱛᱩ ᱡᱟᱦᱟᱸᱭ ᱥᱟᱱᱛᱟᱲ ᱠᱟᱱᱟ ᱵᱚᱱ, ᱥᱟᱱᱛᱟᱲ ᱫᱚ ᱢᱟᱨᱟᱝ ᱵᱩᱨᱩ ᱡᱟᱦᱟᱸ ᱞᱤᱴᱟᱹ ᱜᱚᱸᱥᱟᱭ ᱟᱵᱚᱣᱟᱜ ᱯᱟᱹᱨᱤᱥ ᱮ ᱮᱢ ᱟᱠᱟᱫᱟ᱾ ᱞᱤᱴᱟᱹ ᱜᱚᱸᱥᱟᱭ ᱪᱮᱫ ᱮ ᱯᱟᱹᱨᱤᱥ ᱮ ᱮᱢ ᱟᱠᱟᱫᱟ? 12 ᱯᱟᱹᱨᱤᱥ, ᱢᱩᱨᱢᱩ, ᱴᱩᱰᱩ, ᱵᱮᱥᱨᱟ, ᱪᱚᱬᱮ, ᱰᱚᱴᱠᱟ, ᱯᱟᱹᱣᱲᱤᱭᱟᱹ, ᱱᱚᱜᱼᱚ ᱱᱚᱝᱠᱟᱱᱟᱜ ᱯᱟᱹᱨᱤᱥ᱾ ᱟᱫᱚ ᱱᱚᱣᱟ ᱯᱟᱹᱨᱤᱥ ᱫᱚ ᱢᱟᱨᱟᱝ ᱵᱩᱨᱩᱣᱟᱜ ᱠᱟᱱᱟ᱾ ᱟᱫᱚ ᱢᱟᱨᱟᱝ ᱵᱩᱨᱩ ᱡᱚᱠᱷᱚᱱᱮ ᱮᱢ ᱟᱠᱟᱫᱟ, ᱢᱟᱨᱟᱝ ᱵᱩᱨᱩ ᱡᱟᱛᱮ ᱟᱵᱚ ᱵᱚ ᱢᱟᱱᱟᱣ ᱢᱟ, ᱚᱱᱟ ᱞᱮᱠᱟᱛᱮ ᱟᱵᱚ ᱚᱱᱟ ᱫᱷᱚᱨᱚᱢ ᱨᱮᱜᱮ ᱵᱚ ᱛᱟᱦᱮᱱᱟ᱾ ᱢᱮᱱᱠᱷᱟᱱ ᱛᱮᱦᱮᱧ ᱟᱵᱚ ᱵᱚᱱ ᱪᱤᱠᱟᱹᱜ ᱠᱟᱱᱟ? ᱮᱴᱟᱜ ᱫᱷᱚᱨᱚᱢ ᱛᱮ ᱰᱟᱭᱵᱷᱟᱨᱴ ᱠᱟᱛᱮ ᱟᱵᱚᱣᱟᱜ ᱥᱟᱶᱛᱟ ᱥᱟᱢᱟᱡᱤᱠ ᱯᱚᱨᱤᱠᱟᱴᱷᱟᱢᱳ ᱵᱚᱱ ᱪᱟᱵᱟᱭᱮᱫᱟ, ᱚᱱᱟ ᱡᱟᱛᱮ ᱟᱞᱚ ᱦᱩᱭᱩᱜ ᱢᱟ᱾ ᱠᱟᱨᱚᱱ ᱚᱱᱟ ᱦᱩᱭ ᱞᱮᱱᱠᱷᱟᱱ ᱟᱵᱚ ᱛᱮᱦᱮᱧ ᱪᱮᱫ ᱠᱚ ᱪᱤᱠᱟᱹᱭᱮᱫᱟ? ᱛᱮᱦᱮᱧ ᱠᱚ ᱢᱚᱱᱮᱭᱮᱫᱟ ᱡᱚᱛᱚ ᱥᱟᱱᱛᱟᱲ ᱵᱚᱱ ᱰᱤᱵᱷᱟᱭᱰᱮᱰ ᱠᱚᱣᱟ, ᱛᱚᱛᱚ ᱥᱟᱱᱛᱟᱲᱟᱜ ᱵᱟᱠᱷᱨᱟ ᱡᱳᱲᱳ ᱮᱴᱟᱜ ᱡᱟᱹᱛ ᱠᱚ ᱦᱟᱢᱮᱴᱟ᱾ ᱟᱢ ᱛᱟᱱ ᱠᱟᱛᱷᱟ ᱨᱮᱱᱟᱜ ᱤᱧ ᱢᱮᱛᱟᱢ ᱠᱟᱱᱟ, ᱛᱮᱦᱮᱧ ᱟᱵᱚ 10 ᱥᱮᱨᱢᱟ ᱚᱱᱛᱚᱨ ᱚᱱᱛᱚᱨ ᱞᱳᱠ ᱜᱚᱱᱚᱱᱟ ᱦᱩᱭᱩᱜ ᱜᱮᱭᱟ, ᱡᱟᱦᱟᱸ ᱠᱚ ᱞᱟᱹᱭᱟ ᱞᱮᱠᱷᱟ᱾ 10 ᱥᱮᱨᱢᱟ ᱚᱱᱛᱚᱨ ᱚᱱᱛᱚᱨ ᱦᱚᱲ ᱞᱮᱠᱷᱟ ᱦᱩᱭᱩᱜᱼᱟ᱾ ᱦᱚᱲ ᱞᱮᱠᱷᱟ ᱨᱮ ᱪᱮᱫ ᱵᱚᱱ ᱧᱮᱞᱟ? ᱛᱤᱱᱟᱹᱜ ᱜᱟᱱ ᱥᱟᱱᱛᱟᱲ ᱢᱮᱱᱟᱜ ᱠᱚᱣᱟ, ᱛᱤᱱᱟᱹᱜ ᱜᱟᱱ ᱮᱴᱟᱜ ᱡᱟᱹᱛ ᱢᱮᱱᱟᱜ ᱠᱚᱣᱟ, ᱦᱤᱱᱫᱩ, ᱢᱩᱥᱞᱟᱹ, ᱠᱷᱨᱤᱥᱴᱟᱱ ᱢᱮᱱᱟᱜ ᱠᱚᱣᱟ᱾ ᱟᱫᱚ ᱚᱱᱟ ᱞᱮᱠᱟ ᱛᱮᱦᱚᱸ ᱡᱳᱲᱳ ᱠᱚ ᱦᱟᱹᱴᱤᱧᱟ᱾ ᱡᱳᱲᱳ ᱫᱚ ᱪᱮᱫ ᱞᱮᱠᱟᱭ ᱦᱟᱹᱴᱤᱧᱟ? ᱟᱢ ᱡᱩᱫᱤ ᱥᱟᱱᱛᱟᱲ ᱠᱟᱱ ᱠᱷᱟᱱᱮᱢ, ᱟᱢ ᱡᱩᱫᱤ 1 ᱠᱳᱴᱤ ᱥᱟᱱᱛᱟᱲ ᱢᱮᱱᱟᱜ ᱢᱮᱠᱷᱟᱱ ᱱᱚᱣᱟ ᱵᱷᱟᱨᱚᱛ ᱫᱤᱥᱚᱢ ᱨᱮ, ᱧᱮᱞ ᱠᱮᱫᱟᱢ ᱟᱹᱰᱤ ᱦᱚᱲ ᱥᱟᱱᱛᱟᱲᱮ ᱚᱞ ᱮᱱᱟ 50 ᱞᱟᱠᱷ᱾ ᱞᱟᱹᱭ ᱠᱮᱫᱟ, "ᱤᱧ ᱫᱚ ᱥᱟᱱᱛᱟᱲ ᱠᱟᱹᱱᱟᱹᱧ 1 ᱠᱳᱴᱤ ᱦᱚᱲ", ᱢᱮᱱᱠᱷᱟᱱᱮᱢ ᱚᱞ ᱮᱱᱟ 50 ᱞᱟᱠᱷ᱾ ᱨᱚᱲᱟᱢ ᱛᱤᱱᱟᱹᱜ? 50,000᱾ ᱛᱟᱦᱞᱮ ᱟᱢᱟᱜ ᱡᱳᱲᱳ, ᱵᱟᱠᱷᱨᱟ ᱡᱳᱲᱳ ᱦᱚᱸ ᱚᱱᱠᱟ ᱜᱮ ᱦᱟᱹᱴᱤᱧᱚᱜᱼᱟ᱾ ᱟᱢ ᱛᱮᱦᱮᱧ ᱟᱵᱚᱣᱟᱜ ᱱᱚᱜᱼᱚᱭ ᱡᱮ ᱥᱚᱨᱠᱟᱨᱤ ᱵᱷᱟᱵᱽᱛᱮ ᱨᱮᱰᱤᱭᱳ ᱥᱮᱱᱴᱟᱨ ᱵᱟᱵᱚᱱ ᱧᱟᱢ ᱮᱫᱟ, ᱥᱚᱨᱠᱟᱨᱤ ᱵᱷᱟᱵᱽᱛᱮ ᱴᱤᱵᱷᱤ ᱥᱮᱱᱴᱟᱨ ᱵᱟᱵᱚᱱ ᱧᱟᱢ ᱮᱫᱟ, ᱪᱮᱫᱟᱜ? ᱟᱵᱚ ᱫᱚᱵᱚᱱ ᱞᱟᱹᱭᱫᱟ ᱟᱵᱚᱣᱟᱜ ᱫᱚ ᱵᱟᱠᱚ ᱮᱢᱟᱵᱚᱱ ᱠᱟᱱᱟ, ᱮᱭᱟ ᱮᱢᱟᱢᱟᱭ᱾ ᱛᱮᱦᱮᱧ ᱠᱳᱱᱳ ᱫᱤᱱ ᱵᱟᱵᱚᱱ ᱪᱤᱱᱛᱟᱹ ᱞᱮᱫᱟ ᱟᱵᱚ ᱛᱮᱵᱚᱱ ᱯᱟᱲᱦᱟᱜᱼᱟ᱾ ᱢᱮᱱᱠᱷᱟᱱ ᱛᱮᱦᱮᱧ ᱵᱚᱱ ᱯᱟᱲᱦᱟᱣ ᱫᱟᱲᱮ ᱠᱟᱣᱫᱟ᱾ ᱟᱵᱚᱣᱟᱜ ᱵᱤᱥᱥᱚᱵᱤᱫᱽᱫᱟᱞᱚᱭ ᱪᱟᱹᱞᱩ ᱠᱟᱱᱟ, ᱥᱠᱩᱞ ᱪᱟᱹᱞᱩ ᱠᱟᱱᱟ, ᱟᱵᱚᱣᱟᱜ ᱢᱤᱰᱤᱭᱟ ᱦᱩᱭᱩᱜᱼᱟ᱾ ᱪᱮᱫᱟᱜ ᱦᱩᱭᱩᱜᱼᱟ? ᱟᱵᱚ ᱡᱩᱫᱤ ᱥᱟᱱᱟᱢ ᱥᱟᱱᱛᱟᱲ ᱟᱵᱚᱣᱟᱜ ᱡᱟᱦᱟᱸ ᱯᱨᱳᱜᱨᱟᱢ, ᱥᱟᱱᱛᱟᱞᱤ ᱯᱨᱳᱜᱨᱟᱢ ᱴᱤᱵᱷᱤ ᱡᱩᱫᱤ ᱵᱚᱱ ᱧᱮᱞᱟ, ᱟᱵᱚ ᱫᱚ ᱴᱤᱵᱷᱤ ᱵᱚᱱ ᱧᱮᱞᱟ, ᱵᱟᱝᱞᱟ ᱛᱮᱜᱮ ᱫᱚᱢᱮ ᱵᱚᱱ ᱧᱮᱞ ᱮᱫᱟ, ᱢᱮᱱᱠᱷᱟᱱ ᱟᱵᱚᱣᱟᱜ ᱯᱨᱳᱜᱨᱟᱢ ᱵᱟᱵᱚᱱ ᱧᱮᱞ ᱮᱫᱟ᱾ ᱟᱵᱚᱣᱟᱜ ᱡᱟᱦᱟᱸ ᱨᱮᱰᱤᱭᱳ ᱥᱮᱱᱴᱟᱨ, ᱨᱮᱰᱤᱭᱳ ᱨᱮ ᱦᱩᱭᱩᱜ ᱜᱮᱭᱟ, ᱥᱟᱱᱛᱟᱲᱤ ᱯᱨᱳᱜᱨᱟᱢ ᱵᱟᱵᱚᱱ ᱟᱸᱡᱚᱢ ᱮᱫᱟ᱾ ᱟᱫᱚ ᱛᱟᱦᱚᱞᱮ ᱥᱚᱨᱠᱟᱨᱤ ᱵᱷᱟᱵᱽᱛᱮ ᱩᱱᱠᱩ ᱠᱚ ᱞᱮᱠᱷᱟᱭᱮᱫᱟ, ᱟᱯᱮ ᱛᱚ ᱟᱯᱮᱭᱟᱜ ᱜᱮ ᱵᱟᱯᱮ ᱟᱸᱡᱚᱢ ᱮᱫᱟ, ᱛᱟᱦᱚᱞᱮ ᱟᱯᱮ ᱮᱢ ᱠᱟᱛᱮ ᱪᱮᱫ ᱦᱩᱭᱩᱜᱼᱟ? ᱢᱮᱱᱠᱷᱟᱱ ᱛᱮᱦᱮᱧ ᱡᱩᱫᱤ ᱟᱵᱚ ᱵᱚᱱ ᱟᱸᱡᱚᱢᱟ, ᱟᱵᱚᱣᱟᱜ ᱵᱚᱱ ᱧᱮᱞᱟ, ᱛᱮᱦᱮᱧ ᱵᱟᱫᱽᱫᱷᱚᱜᱼᱟᱭ ᱛᱮᱦᱮᱧ ᱥᱚᱨᱠᱟᱨ ᱟᱵᱚᱣᱟᱜ ᱪᱮᱱᱮᱞ ᱵᱮᱱᱟᱣ ᱛᱮ᱾ ᱟᱨ ᱚᱸᱰᱮ ᱪᱮᱱᱮᱞ ᱡᱩᱫᱤ ᱵᱮᱱᱟᱣᱟ, ᱛᱟᱦᱚᱞᱮ ᱚᱸᱰᱮ ᱛᱤᱱᱟᱹᱜ ᱪᱟᱹᱠᱨᱤ ᱠᱚ ᱧᱟᱢ ᱛᱟᱵᱚᱱᱟ? ᱥᱩᱫᱷᱩ ᱥᱟᱱᱛᱟᱲ ᱠᱚ ᱧᱟᱢᱟ᱾ ᱟᱨ ᱥᱟᱱᱛᱟᱲ ᱠᱚ ᱡᱩᱫᱤ ᱵᱟᱵᱚ ᱥᱮᱬᱟᱭᱟ, ᱫᱤᱠᱩ ᱦᱚᱸᱠᱚ ᱵᱚᱞᱚᱱᱟ᱾